ᱢᱚᱥᱮ ᱫᱚ ᱚᱸᱰᱮ ᱠᱷᱚᱡ ᱟᱨᱦᱚᱸᱭ ᱞᱟᱦᱟᱭ ᱪᱟᱞᱟᱜ ᱠᱟᱱᱟ, ᱛᱟᱲᱟᱢ ᱤᱫᱤ ᱥᱩᱨᱩᱜ ᱠᱟᱱᱟᱭ ᱚᱸᱰᱮ᱾ ᱟᱨ ᱚᱸᱰᱮ ᱠᱷᱚᱡ ᱢᱤᱫᱴᱮᱡ ᱟᱲᱟᱝ ᱦᱤᱡᱩᱜ ᱠᱟᱱᱟ, "ᱮ ᱢᱚᱥᱮ, ᱮ ᱢᱚᱥᱮ, ᱟᱢᱟᱜ ᱡᱟᱸᱜᱟ ᱠᱷᱚᱡ ᱠᱷᱟᱨᱯᱟ ᱫᱚ ᱵᱚᱡᱽ ᱛᱟᱢ", ᱢᱮᱛᱟᱜ ᱢᱮ ᱟᱢᱟᱜ ᱡᱟᱸᱜᱟ ᱨᱮᱭᱟᱜ ᱯᱟᱱᱟᱦᱤ ᱥᱮ ᱚᱱᱟ ᱪᱟᱯᱚᱞ ᱫᱚ ᱵᱚᱡᱽ ᱛᱟᱢ, ᱪᱮᱫᱟᱜ ᱛᱮ ᱱᱚᱣᱟ ᱫᱚ ᱥᱚᱱᱚᱛ ᱴᱷᱟᱹᱭ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱤᱥᱥᱚᱨ ᱵᱟᱵᱟ ᱟᱵᱚᱣᱟᱜ ᱡᱤᱭᱚᱱ ᱨᱮ ᱟᱵᱚᱣᱟᱜ ᱠᱟᱹᱢᱤ ᱠᱚᱛᱮ ᱚᱠᱟ ᱫᱚ ᱟᱵᱚ ᱵᱮᱵᱩᱡᱽ ᱛᱮ ᱚᱱᱠᱟᱱᱟᱜ ᱴᱷᱟᱹᱭ ᱴᱷᱮᱡ ᱵᱚᱱ ᱪᱟᱞᱟᱜ ᱠᱟᱱᱟ, ᱥᱮ ᱚᱱᱠᱟᱱᱟᱜ ᱵᱚᱱ ᱠᱟᱹᱢᱤᱭᱮᱫᱟ, ᱥᱮ ᱚᱱᱠᱟᱱᱟᱜ ᱵᱚᱱ ᱨᱚᱲ ᱮᱫᱟ, ᱚᱠᱟ ᱫᱚ ᱤᱥᱥᱚᱨ ᱚᱱᱟ ᱵᱟᱭ ᱠᱩᱥᱤ᱾ ᱪᱮᱫ ᱞᱮᱠᱟ ᱢᱚᱥᱮᱭ ᱢᱮᱛᱟᱣᱟᱭ ᱠᱟᱱᱟ, ᱱᱚᱣᱟ ᱫᱚ ᱥᱚᱱᱚᱛ ᱴᱷᱟᱹᱭ ᱠᱟᱱᱟ, ᱚᱱᱟ ᱤᱭᱟᱹᱛᱮ ᱟᱢᱟᱜ ᱡᱟᱸᱜᱟ ᱨᱮᱭᱟᱜ ᱯᱟᱱᱟᱦᱤ ᱫᱚ ᱵᱚᱡᱽ ᱛᱟᱢ᱾ ᱪᱮᱫᱟᱜ ᱛᱮ ᱱᱚᱣᱟ ᱫᱚ ᱥᱚᱱᱚᱛ ᱴᱷᱟᱹᱭ ᱠᱟᱱᱟ, ᱱᱚᱣᱟ ᱥᱚᱱᱚᱛ ᱴᱷᱟᱹᱭ ᱨᱮᱫᱚ ᱟᱢ ᱚᱱᱟ ᱦᱚᱨᱚᱜ ᱵᱟᱝ ᱜᱟᱱᱚᱜᱼᱟ᱾ ᱫᱩᱞᱟᱹᱲᱤᱭᱟᱹ ᱵᱚᱭᱦᱟ ᱢᱤᱥᱨᱟ, ᱪᱟᱯᱚᱞ ᱥᱮ ᱡᱩᱛᱟ ᱥᱮ ᱯᱟᱱᱟᱦᱤ ᱟᱵᱚ ᱫᱚᱵᱚᱱ ᱦᱚᱨᱚᱜ ᱮᱫᱟ ᱡᱮᱢᱚᱱ ᱫᱷᱟᱹᱨᱛᱤ ᱨᱮᱭᱟᱜ ᱠᱟᱪᱲᱟ ᱨᱮ ᱟᱞᱚᱵᱚᱱ ᱞᱮᱵᱮᱫ ᱧᱟᱢᱚᱜ, ᱥᱮ ᱫᱷᱟᱹᱨᱛᱤ ᱨᱮᱭᱟᱜ ᱡᱟᱹᱱᱩᱢ ᱥᱮ ᱫᱷᱩᱲᱤ ᱥᱮ ᱢᱟᱹᱭᱞᱟᱹ ᱡᱤᱱᱤᱥ ᱨᱮ ᱡᱮᱢᱚᱱ ᱟᱞᱚᱵᱚᱱ ᱞᱮᱵᱮᱫᱚᱜ, ᱥᱮ ᱟᱵᱚᱣᱟᱜ ᱡᱟᱸᱜᱟ ᱫᱚᱭ ᱵᱟᱧᱪᱟᱣ᱾ ᱛᱤᱦᱤᱧ ᱚᱱᱟ ᱤᱭᱟᱹᱛᱮ ᱚᱱᱟ ᱯᱟᱱᱟᱦᱤ ᱥᱮ ᱪᱟᱯᱚᱞ ᱫᱚᱵᱚᱱ ᱦᱚᱨᱚᱜ ᱮᱫᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱤᱥᱥᱚᱨ ᱫᱚᱭ ᱢᱮᱱᱫᱟ, ᱱᱚᱣᱟ ᱥᱚᱱᱚᱛ ᱴᱷᱟᱹᱭ ᱠᱟᱱᱟ, ᱱᱚᱣᱟ ᱫᱚ ᱵᱚᱡ ᱜᱤᱰᱤᱭ ᱢᱮ, ᱱᱚᱣᱟ ᱫᱚ ᱚᱪᱚᱜᱽ ᱢᱮ, ᱱᱚᱣᱟ ᱫᱚ ᱟᱢᱟᱜ ᱦᱚᱲᱢᱚ ᱠᱷᱚᱡ ᱚᱪᱚᱜᱽ ᱢᱮ ᱟᱨ ᱱᱚᱣᱟ ᱴᱷᱟᱹᱭ ᱨᱮ ᱞᱮᱵᱮᱫᱚᱜ ᱢᱮ, ᱪᱮᱫᱟᱜ ᱛᱮ ᱱᱚᱣᱟ ᱫᱚ ᱥᱚᱱᱚᱛ ᱴᱷᱟᱹᱭ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱤᱥᱥᱚᱨ ᱦᱚᱸ ᱛᱮᱦᱮᱧ ᱟᱵᱚᱣᱟᱜ ᱡᱤᱭᱚᱱ ᱠᱷᱚᱡ ᱥᱟᱱᱟᱭᱮᱫᱮ ᱠᱟᱱᱟ, ᱟᱵᱚᱣᱟᱜ ᱚᱱᱟ ᱢᱟᱨᱮᱭᱟᱜ ᱛᱮᱫ ᱫᱚ ᱚᱱᱟ ᱵᱚᱱ ᱵᱚᱡ ᱜᱤᱰᱤ, ᱥᱮ ᱚᱱᱟ ᱢᱟᱨᱮ ᱨᱚᱲ ᱠᱚ, ᱥᱮ ᱚᱱᱟ ᱢᱟᱨᱮ ᱦᱩᱫᱤᱥ ᱠᱚ, ᱥᱮ ᱚᱱᱟ ᱢᱟᱨᱮ ᱥᱚᱝᱜᱚᱛᱤ ᱠᱚ, ᱥᱮ ᱵᱟᱹᱲᱤᱡ ᱵᱟᱹᱲᱤᱡᱟᱜ ᱦᱩᱫᱤᱥ ᱠᱚ, ᱥᱮ ᱚᱱᱟ ᱢᱟᱨᱮᱭᱟᱜ ᱥᱳᱪ ᱵᱤᱪᱟᱨ ᱠᱚ, ᱚᱱᱟ ᱠᱚᱫᱚ ᱟᱢ ᱚᱪᱚᱜ ᱠᱟᱛᱮ ᱡᱤᱥᱩ ᱢᱟᱹᱥᱤᱣᱟᱜ ᱟᱛᱢᱤᱠ ᱦᱩᱫᱤᱥ ᱠᱚ ᱦᱚᱨᱚᱜ ᱡᱚᱝ ᱢᱮ, ᱡᱤᱥᱩ ᱢᱟᱹᱥᱤᱣᱟᱜ ᱦᱩᱫᱤᱥ ᱠᱚ ᱦᱚᱨᱚᱜ ᱡᱚᱝ ᱢᱮ, ᱢᱟᱹᱥᱤᱦᱤ ᱦᱩᱫᱤᱥ ᱠᱚ ᱦᱚᱨᱚᱜ ᱡᱚᱝ ᱢᱮ, ᱢᱟᱹᱥᱤᱦᱤ ᱜᱟᱞᱢᱟᱨᱟᱣ ᱠᱚ ᱦᱚᱨᱚᱜ ᱡᱚᱝ ᱢᱮ, ᱢᱚᱡᱽ ᱥᱚᱢᱢᱟᱱ ᱨᱮᱭᱟᱜ ᱜᱟᱞᱢᱟᱨᱟᱣ ᱠᱚ ᱟᱢ ᱨᱮ ᱛᱟᱦᱮᱱ, ᱠᱚᱭ ᱡᱚᱝ ᱨᱮᱭᱟᱜ ᱦᱩᱫᱤᱥ ᱠᱚ ᱟᱢ ᱨᱮ ᱛᱟᱦᱮᱱ, ᱤᱥᱥᱚᱨᱟᱜ ᱠᱟᱛᱷᱟ ᱨᱮᱭᱟᱜ ᱦᱩᱫᱤᱥ ᱠᱚ ᱟᱢ ᱨᱮ ᱛᱟᱦᱮᱱ, ᱟᱨ ᱚᱱᱠᱟᱱᱟᱜ ᱦᱚᱨᱚᱜ ᱡᱚᱝ ᱢᱮ᱾ ᱛᱚᱵᱮ ᱛᱮᱦᱮᱧ ᱚᱱᱠᱟ ᱞᱮᱠᱟᱱᱟᱜ ᱟᱢᱟᱜ ᱡᱤᱭᱚᱱ ᱨᱮ ᱥᱮ ᱟᱢ ᱨᱮ ᱚᱱᱟ ᱜᱩᱱ ᱛᱟᱦᱮᱱ ᱠᱟᱱ ᱠᱷᱟᱡ, ᱤᱥᱥᱚᱨ ᱫᱚ ᱟᱢᱮ ᱫᱩᱞᱟᱹᱲᱮᱫ ᱢᱮ ᱠᱟᱱᱟ, ᱥᱮ ᱟᱢ ᱛᱩᱞᱩᱡ ᱜᱟᱯᱟᱞᱢᱟᱨᱟᱣ ᱩᱱᱤ ᱥᱟᱱᱟᱭᱮᱫᱮ ᱠᱟᱱᱟ᱾